ᱡᱚᱦᱟᱨ, ᱤᱧ ᱫᱚ ᱢᱟᱭᱟ᱾ ᱡᱚᱦᱟᱨ, ᱤᱧ ᱫᱚ ᱢᱤᱱᱩ᱾ ᱡᱚᱦᱟᱨ, ᱤᱧ ᱫᱚ ᱵᱚᱝᱜᱲᱟ᱾ ᱟᱨ ᱛᱮᱦᱮᱧᱟᱜ ᱵᱷᱤᱰᱤᱭᱳ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱡᱚᱦᱟᱨ ᱜᱮ ᱡᱚᱛᱚ ᱠᱚ, ᱟᱨ ᱛᱮᱦᱮᱧᱟᱜ ᱵᱷᱤᱰᱤᱭᱳ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱟᱹᱰᱤ ᱫᱤᱱ ᱯᱚᱨᱮ ᱵᱷᱤᱰᱤᱭᱳ ᱵᱮᱱᱟᱣᱮᱫ ᱟᱹᱧ᱾ ᱛᱚ ᱛᱮᱦᱮᱧᱟᱜ ᱵᱷᱤᱰᱤᱭᱳ ᱫᱚ ᱟᱹᱰᱤ ᱜᱮ ᱯᱷᱟᱱ ᱟᱨ ᱤᱱᱴᱟᱨᱮᱥᱴᱤᱝ ᱦᱩᱭᱩᱜ ᱞᱟᱹᱜᱤᱫ, ᱪᱤᱠᱟᱹᱛᱮ ᱠᱤ ᱟᱞᱮ ᱛᱮᱦᱮᱧ ᱠᱚᱨᱟᱣ ᱞᱟᱹᱜᱤᱫ ᱞᱮ 10 ᱥᱮᱠᱮᱱᱰ ᱪᱮᱞᱮᱧᱡᱽ᱾ ᱟᱨ ᱤᱧ ᱥᱟᱶ ᱤᱧᱟᱹᱜ ᱚᱯᱳᱱᱮᱱᱴ ᱴᱤᱢ ᱨᱮ ᱦᱮᱱᱟᱜ ᱠᱚᱣᱟ ᱤᱧ ᱨᱤᱱ ᱠᱟᱡᱤᱱᱥ᱾ ᱛᱚ ᱛᱮᱦᱮᱧᱟᱜ ᱵᱷᱤᱰᱤᱭᱳ ᱫᱚ ᱦᱩᱭᱩᱜ ᱞᱟᱹᱜᱤᱫ 10 ᱥᱮᱠᱮᱱᱰ ᱪᱮᱞᱮᱧᱡᱽ, ᱯᱤᱝᱠᱤ ᱫᱤ ᱵᱷᱟᱨᱥᱮᱥ ᱦᱟᱨ ᱠᱟᱡᱤᱱᱥ᱾ ᱛᱚ ᱛᱮᱦᱮᱧ ᱫᱚ ᱦᱩᱭ ᱫᱟᱲᱮᱭᱟᱜᱼᱟ ᱠᱤ ᱠᱩᱪ ᱠᱩᱪ ᱦᱤᱱᱫᱤ ᱣᱟᱨᱰᱥ ᱡᱮ ᱦᱤᱱᱫᱤ ᱛᱮᱦᱚᱸ ᱨᱚᱲ ᱫᱟᱲᱮᱭᱟᱜᱼᱟ ᱞᱮ᱾ ᱛᱚ ᱡᱟᱦᱟᱸᱭ ᱠᱚ ᱡᱩᱫᱤ ᱚᱯᱷᱮᱱᱰᱚᱜᱼᱟ ᱯᱮ ᱠᱤ ᱦᱤᱱᱫᱤ ᱛᱮ ᱪᱮᱫ ᱞᱟᱹᱜᱤᱫ ᱨᱚᱲᱮᱫᱼᱟ ᱯᱮ, ᱮᱱᱠᱷᱟᱱ ᱟᱯᱮ ᱫᱚ ᱵᱷᱤᱰᱤᱭᱳ ᱱᱚᱰᱮ ᱜᱮ ᱯᱚᱡᱽ ᱠᱟᱛᱮ ᱪᱟᱞᱟᱣ ᱫᱟᱲᱮᱭᱟᱜᱼᱟ ᱯᱮ᱾ ᱪᱚᱞᱚ, ᱚᱱᱟ ᱢᱟᱲᱟᱝ ᱨᱮ ᱨᱩᱞᱥ ᱤᱧ ᱞᱟᱹᱭ ᱯᱮᱭᱟ᱾ ᱛᱚ ᱨᱩᱞᱥ ᱫᱚ ᱱᱤᱝᱠᱟ ᱠᱟᱱᱟ ᱠᱤ ᱤᱧ 10ᱴᱤ ᱠᱚᱥᱪᱮᱱ ᱟᱠᱚᱧ ᱠᱩᱞᱤ ᱠᱚᱣᱟ ᱟᱨ ᱟᱠᱚ 10ᱴᱤ ᱠᱚᱥᱪᱮᱱ ᱤᱧ ᱠᱚ ᱠᱩᱞᱤᱧᱟ ᱵᱟᱨᱤ ᱵᱟᱨᱤ ᱛᱮ᱾ ᱟᱨ ᱚᱱᱟ ᱦᱟᱸᱜ ᱡᱟᱦᱟᱸ ᱟᱱᱥᱟᱨ ᱦᱩᱭᱩᱜᱼᱟ ᱱᱟᱦᱟᱜ, ᱚᱱᱟ ᱫᱚ 10 ᱥᱮᱠᱮᱱᱰ ᱨᱮ ᱟᱱᱥᱟᱨ ᱮᱢ ᱦᱩᱭ ᱟᱢᱟ᱾ ᱟᱨ ᱡᱟᱦᱟᱸᱭ 10 ᱥᱮᱠᱮᱱᱰ ᱵᱷᱤᱛᱨᱤ ᱨᱮ ᱟᱱᱥᱟᱨ ᱵᱟᱭ ᱮᱢ ᱫᱟᱲᱮᱭᱟᱜᱼᱟ, ᱩᱱᱤ ᱫᱚ ᱥᱟᱡᱟ ᱮᱢ ᱦᱩᱭᱩᱜᱼᱟ᱾ ᱛᱚ ᱪᱚᱞᱚ, ᱛᱮᱦᱮᱧᱟᱜ ᱵᱷᱤᱰᱤᱭᱳ ᱮᱦᱚᱵ ᱞᱮᱜᱮ ᱵᱚᱱ᱾ ᱪᱚᱞᱚ ᱛᱚᱵᱮ, ᱱᱤᱛᱚᱝ ᱟᱠᱚ ᱤᱧ ᱜᱮ 10ᱴᱤ ᱠᱚᱥᱪᱮᱱ ᱠᱩᱞᱤᱭᱤᱧᱟ ᱠᱚ ᱟᱨ ᱧᱮᱞ ᱦᱩᱭᱩᱜᱼᱟ ᱤᱧ ᱛᱤᱱᱟᱹᱜ ᱴᱤ ᱟᱱᱥᱟᱨ ᱮᱢ ᱫᱟᱲᱮᱭᱟᱜ ᱟᱹᱧ᱾ ᱟᱨ ᱦᱳᱭ, ᱱᱚᱣᱟ ᱫᱚ ᱟᱠᱚ ᱠᱚᱥᱪᱮᱱ ᱱᱤᱡᱮ ᱛᱮᱜᱮ ᱯᱨᱤᱯᱮᱭᱟᱨ ᱟᱠᱟᱫ ᱠᱚ, ᱛᱚ ᱚᱱᱟ ᱠᱚᱥᱪᱮᱱ ᱤᱧ ᱫᱚ ᱵᱟᱹᱧ ᱵᱟᱲᱟᱭᱟ ᱱᱟᱦᱟᱜ, ᱛᱚ ᱟᱹᱰᱤ ᱯᱷᱟᱱ ᱜᱮ ᱱᱟᱦᱟᱜ ᱦᱩᱭᱩᱜᱼᱟ᱾ ᱪᱚᱞᱚ ᱛᱚᱵᱮ᱾ ᱳᱠᱮ ᱫᱤᱫᱤ, ᱛᱚ ᱟᱢᱟᱜ ᱯᱷᱟᱨᱥᱴ ᱠᱚᱥᱪᱮᱱ ᱫᱚ ᱠᱟᱱᱟ, ᱱᱮᱢ ᱯᱷᱟᱭᱤᱵᱷ ᱢᱟᱨᱵᱮᱞ ᱢᱩᱵᱷᱤᱥ᱾ Black Panthers, Avengers, Endgame, Thor Ragnarok ᱟᱨ ᱟᱭᱨᱚᱱ ᱢᱮᱱ᱾ ᱳᱠᱮ᱾ ᱳᱠᱮ, 10 ᱥᱮᱠᱮᱱᱰ, ᱛᱚ ᱡᱚᱞᱫᱤ᱾ Next question, make five animal sound. ᱪᱮᱫ ᱞᱮᱠᱟ ᱠᱚ ᱢᱮᱱᱟ? ᱤᱧ ᱫᱚ ᱵᱟᱝ᱾ ᱵᱷᱟᱣ, ᱵᱷᱟᱣ, ᱢᱤᱭᱟᱣ, ᱢᱤᱭᱟᱣ᱾ ᱴᱟᱭᱤᱢ ᱠᱷᱟᱛᱟᱢ, ᱠᱷᱟᱛᱟᱢ, ᱠᱷᱟᱛᱟᱢ᱾ Time's up. ᱳᱠᱮ᱾ हार गई दीदी, हार गई। Your third question is, finish the quiet form दीवार। मेरे पास डैश। मेरे पास माँ है, मेरे पास माँ है, यस। करेक्ट। करेक्ट। यस, मेरे पास माँ है। Fourth question, name five green fruits. हरा सब्जी, ᱫᱷᱟᱱᱤᱭᱟ, ᱯᱩᱫᱤᱱᱟ, ᱯᱟᱞᱚᱠ, ᱠᱟᱨᱮᱞᱟ, ᱞᱚᱠᱤ ᱟᱨ ᱯᱟᱴᱟᱞ᱾ Fruits. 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 Wrong. ᱜᱟᱞᱟᱛ᱾ ᱟᱨᱮ ᱯᱷᱨᱩᱴᱥ, ᱟᱨ ᱚᱱᱟ ᱦᱚᱸ ᱛᱚ ᱡᱚ ᱜᱮ ᱠᱟᱱᱟ, ᱚᱱᱟ ᱦᱚᱸ ᱛᱚ ᱯᱷᱨᱩᱴᱥ ᱜᱮ ᱠᱟᱱᱟ᱾ ᱛᱷᱚᱲᱤ नहीं, वो वेजिटेबल्स है। अच्छा, कट कर देना प्लीज इसे। Your fifth question is, name your first three most view video. ᱥᱩᱨᱩ ᱫᱤᱫᱤᱭᱟᱜ ᱦᱚᱨᱚᱜ ᱪᱤᱱᱦᱟᱹ ᱟᱨ ᱫᱟᱫᱟ ᱦᱟᱜ ᱵᱟᱯᱞᱟ ᱟᱨ ᱥᱚᱨᱦᱟᱭ ᱣᱟᱞᱟ ᱵᱷᱤᱰᱤᱭᱳ᱾ Correct. Yes. Yeah. Fifth question, name two orange vegetables. Orange vegetables, vegetables, vegetables. Pumpkin, ᱞᱚᱠᱤ, ᱠᱟᱫᱫᱩ, ᱠᱟᱫᱫᱩ, ᱟᱨ ᱪᱮᱫ ᱚᱨᱮᱧᱡᱽ ᱠᱟᱞᱟᱨ? ᱜᱟᱡᱚᱨ, ᱜᱟᱡᱚᱨ, ᱜᱟᱡᱚᱨ᱾ Very close, very close, very close. Next question. Name instruments that have strings. ᱤᱛᱟ two. Three. Guitar, sitar, violin. ᱦᱩᱭᱱᱟ ᱪᱮ? ᱭᱟ, ᱭᱮ᱾ ᱜᱤᱴᱟᱨ, ᱥᱤᱛᱟᱨ, ᱣᱟᱭᱞᱤᱱ ᱥᱚᱵ᱾ Your eighth question is, how much is the total view in your channel? ᱦᱳᱭ ᱢᱮᱢ᱾ 60,000 plus. 60 lakh. ᱱᱟᱦᱤᱸ, 6 ᱞᱟᱠᱷ, 6 ᱞᱟᱠᱷ plus. ᱛᱚ ᱱᱚᱣᱟ ᱠᱚᱥᱪᱮᱱ ᱵᱟᱞᱮ ᱵᱩᱡᱷᱟᱹᱣ ᱞᱮᱱᱟ, ᱚᱱᱟ ᱪᱤᱠᱟᱹ ᱟᱱᱥᱟᱨ ᱜᱟᱞᱟᱛ ᱤᱧ ᱮᱢ ᱠᱮᱜᱼᱟ ᱟᱨ ᱟᱠᱚ ᱦᱚᱸ ᱜᱟᱞᱟᱛ ᱜᱮᱠᱚ ᱵᱩᱡᱷᱟᱹᱣ ᱮᱱᱟ᱾ Next question. In Avengers Infinity War, name five characters that survived Thanos snap. Thanos snap. Spider-Man, Thor, Hulk, Groot, ᱟᱨ ᱚᱠᱚᱭ ᱛᱟᱦᱮᱸ ᱞᱮᱱᱟ? ᱟᱱᱴᱤᱱᱟ ᱣᱟᱞᱤ ᱟᱭᱴᱮᱢ᱾ ᱜᱷᱟᱱᱴᱤ ᱵᱟᱡ ᱜᱟᱭᱤ, ᱜᱷᱟᱱᱴᱤ ᱵᱟᱡ ᱜᱟᱭᱤ᱾ Your last question is, name three white flower. Jasmine. Jasmine. White marigold and white lotus. White lily. White lily. White lotus हो तो white lily. White lotus भी होता है, व्हाइट लिली भी होता है। ᱛᱚ ᱪᱚᱞᱚ ᱱᱤᱛᱚᱝ ᱫᱚ ᱟᱠᱚᱣᱟᱜ ᱵᱟᱹᱨᱤ ᱠᱟᱱᱟ ᱠᱤ ᱤᱧ ᱟᱠᱚ ᱜᱮ ᱠᱚᱥᱪᱮᱱ ᱤᱧ ᱠᱩᱞᱤ ᱠᱮᱭᱟ᱾ ᱟᱨ 10ᱴᱤ ᱠᱚᱥᱪᱮᱱ ᱤᱧ ᱠᱩᱞᱤ ᱠᱚᱣᱟ, ᱟᱨ ᱵᱟᱹᱨᱤ ᱵᱟᱹᱨᱤ ᱛᱮᱫᱚ ᱵᱟᱝᱟ, ᱟᱠᱚ ᱫᱚ ᱡᱟᱦᱟᱸᱭ ᱜᱮ ᱵᱟᱰᱟᱭᱟ ᱚᱱᱟ ᱟᱱᱥᱟᱨ ᱛᱚ ᱩᱱᱤ ᱜᱮ ᱮᱢ ᱫᱟᱲᱮᱭᱟᱜᱼᱟ, ᱵᱟᱹᱠᱤ 10 ᱥᱮᱠᱮᱱᱰᱥ ᱵᱷᱤᱛᱟᱹᱨ ᱨᱮᱜᱮ᱾ ᱪᱚᱞᱚ ᱛᱚᱵᱮ ᱤᱧᱟᱹᱜ ᱠᱚᱥᱪᱮᱱ ᱮᱦᱚᱵ ᱞᱮᱜᱮ ᱵᱚᱱ᱾ ᱛᱚ ᱟᱯᱮᱭᱟᱜ ᱯᱷᱟᱨᱥᱴ ᱠᱚᱥᱪᱮᱱ ᱫᱚ ᱦᱩᱭᱩᱜ ᱠᱟᱱᱟ ᱠᱤ ᱯᱟᱸᱪᱴᱤ ᱠᱟᱨᱱᱤᱵᱷᱚᱨᱟᱥ ᱭᱟᱱᱤ ᱢᱟᱸᱥᱟᱦᱟᱨᱤᱭᱟᱜ ᱯᱚᱥᱩᱣᱟᱜ ᱱᱟᱢ ᱞᱟᱹᱭ ᱯᱮ᱾ ᱞᱟᱭᱚᱱ, ᱴᱟᱭᱜᱟᱨ, ᱦᱟᱭᱱᱟ᱾ Time's up, time's up, time's up, time's up. ᱛᱚ ᱟᱯᱮ ᱱᱮᱠᱥᱴ ᱠᱚᱥᱪᱮᱱ ᱠᱟᱱᱟ ᱠᱤ ᱵᱷᱟᱨᱚᱛ ᱨᱮᱭᱟᱜ ᱥᱩᱨ ᱨᱮ ᱡᱟᱦᱟᱸ ᱛᱤᱱᱟᱹᱜ ᱠᱟᱱᱴᱨᱤ ᱦᱮᱱᱟᱜᱼᱟ, ᱡᱟᱦᱟᱸ ᱛᱤᱱᱟᱹᱜ ᱵᱟᱝ, ᱯᱟᱸᱪᱴᱤ ᱠᱟᱱᱴᱨᱤ ᱧᱩᱛᱩᱢ᱾ ᱱᱮᱯᱟᱞ, ᱵᱷᱩᱴᱟᱱ, ᱵᱟᱝᱞᱟᱫᱮᱥ, ᱯᱟᱠᱤᱥᱛᱟᱱ, ᱠᱟᱡᱟᱠᱤᱥᱛᱟᱱ᱾ ᱠᱟᱡᱟᱠᱤᱥᱛᱟᱱ ᱵᱟᱝ ᱠᱟᱱᱟ᱾ ᱳ, ᱪᱟᱭᱱᱟ᱾ ᱱᱟᱦᱤᱸ᱾ ᱥᱨᱤᱞᱚᱝᱠᱟ, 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 ᱥᱨᱤᱞᱚᱝᱠᱟ᱾ ᱛᱟᱠᱞᱤᱯ ᱠᱟᱱᱟ ᱧᱮᱞ᱾ ᱥᱟᱦᱤ, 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 ᱥᱟᱦᱤ᱾ Okay, next question. ᱯᱟᱸᱪᱴᱤ ᱠᱩᱲᱤ ᱮᱵᱷᱮᱧᱡᱟᱨ ᱧᱩᱛᱩᱢ᱾ गमोरा, फिर वो एंटीना वाला जो ᱧᱩᱛᱩᱢ ᱞᱟᱹᱭ ᱢᱮ ᱭᱟ᱾ ᱢᱮᱱᱴᱤᱥ᱾ ᱢᱮᱱᱴᱤᱥ᱾ Time's up, time's up. ᱯᱟᱸᱪᱴᱤ ᱮᱞᱤᱭᱮᱱ ᱯᱚᱠᱤᱢᱚᱱ ᱧᱩᱛᱩᱢ᱾ ᱮᱞᱤᱭᱮᱱ ᱯᱚᱠᱤᱢᱚᱱ ᱧᱩᱛᱩᱢ᱾ ᱛᱚ ᱯᱚᱠᱤᱢᱚᱱ ᱨᱮ ᱮᱞᱤᱭᱮᱱᱥ ᱠᱚ ᱨᱟᱭᱠᱩᱡᱟ, ᱟᱨᱥᱤᱭᱟᱥ, ᱯᱟᱞᱠᱤᱭᱟ, ᱯᱟᱞᱠᱤᱭᱟ᱾ Pikachu. Time's up. गिरटीना भी तो था। पाँच हो चुका लोग। ᱦᱩᱭ ᱱᱟ? हाँ। पिकाचू, डालकिया। ए, पिकाचू एलियन नहीं है। पोकेमोन है ना? अरे लेकिन एलियन बोला। डालकिया, पालकिया, आर्कियस, राइक्वेजा और गिरटीना। हो गया? पाँच हो गया। हल्का हो चुका है पाँच। ᱪᱮᱫ ᱠᱚᱪᱚ ᱞᱟᱹᱭ ᱠᱮᱜᱼᱟ ᱠᱚ, ᱵᱟᱠᱤ ᱤᱧ ᱫᱚ ᱚᱠᱚᱭ ᱯᱚᱠᱤᱢᱚᱱ ᱧᱩᱛᱩᱢ ᱦᱚᱸ ᱵᱟᱹᱧ ᱵᱟᱲᱟᱭᱟ᱾ ᱳᱠᱮ, ᱠᱟᱨᱛᱤᱠ ᱟᱨᱭᱟᱱ ᱟᱜ ᱛᱤᱱᱴᱤ ᱯᱷᱤᱞᱢ ᱧᱩᱛᱩᱢ᱾ लुका छुपी, फिर लुका छुपी, लव आजकल, सोने की टिकी सिटी। ᱛᱤᱱᱴᱩ ᱪᱮᱱᱱᱟᱭ ᱥᱩᱯᱟᱨ ᱠᱤᱝ ᱨᱮᱭᱟᱜ ᱯᱞᱮᱭᱟᱨ ᱧᱩᱛᱩᱢ᱾ ᱪᱮᱱᱱᱟᱭ᱾ ᱫᱷᱳᱱᱤ, ᱞᱚᱜᱚᱱ, ᱞᱚᱜᱚᱱ, ᱞᱚᱜᱚᱱ᱾ ᱨᱮᱱᱟ, ᱥᱩᱨᱮᱥ ᱨᱮᱱᱟ᱾ ᱟᱨ Time's up, time's up, time's up, time's up, time's up. ᱟᱪᱪᱷᱟ, ᱢᱤᱱᱩ ᱞᱟᱹᱭᱟ᱾ ᱢᱤᱱᱩ ᱞᱟᱹᱭ ᱢᱮ, ᱚᱠᱴᱳᱯᱟᱥ ᱨᱮ ᱛᱤᱱᱟᱹᱜ ᱴᱩ ᱫᱤᱞ ᱛᱟᱦᱮᱱᱟ? ᱛᱤᱱ᱾ ᱥᱯᱟᱭᱰᱟᱨ ᱢᱟᱱᱮ ᱵᱤᱧ ᱛᱤᱱᱟᱹᱜ ᱴᱩ ᱡᱟᱸᱜᱟ ᱛᱟᱦᱮᱱᱟ? 6᱾ 8᱾ 8᱾ ᱱᱮᱠᱥᱴ ᱠᱚᱥᱪᱮᱱ ᱠᱟᱱᱟ, ᱠᱞᱳᱡᱮᱥᱴ ᱯᱞᱟᱱᱮᱴ ᱯᱷᱨᱚᱢ ᱥᱟᱱ᱾ ᱢᱟᱨᱠᱩᱨᱤ᱾ Planet with beautiful rings. Saturn. Saturn. Salman Khan latest movie ᱧᱩᱛᱩᱢ ᱪᱮᱫ? ᱨᱟᱫᱷᱮ᱾ बेटे, ओ बेटे, मौज कर दी। हाँ, मौज कर दी, वाह बेटे, वाह। ᱯᱟᱸᱪᱴᱤ ᱭᱮᱞᱳ ᱯᱷᱞᱟᱣᱟᱨ ᱧᱩᱛᱩᱢ᱾ ᱢᱮᱨᱤᱜᱳᱞᱰ, sunflower. Time over, time over. ᱛᱚ ᱱᱚᱜᱼᱚᱭ ᱛᱟᱨᱟ ᱟᱯᱮ ᱧᱮᱞ ᱠᱮᱜᱼᱟ ᱯᱮ ᱟᱞᱮᱭᱟᱜ ᱯᱷᱟᱱ ᱵᱷᱤᱰᱤᱭᱳ, ᱟᱨ ᱪᱮᱫ ᱞᱮᱠᱟ ᱵᱩᱡᱷᱟᱹᱣ ᱠᱮᱜᱼᱟ ᱯᱮ ᱠᱚᱢᱮᱱᱴ ᱠᱟᱛᱮ ᱞᱟᱹᱭ ᱟᱞᱮ ᱯᱮ᱾ ᱟᱨ ᱦᱳᱭ, ᱱᱚᱣᱟ ᱨᱮᱭᱟᱜ ᱥᱠᱳᱨ ᱫᱚ ᱠᱟᱱᱟ, ᱤᱧ ᱧᱟᱢ ᱠᱮᱜᱼᱟᱹᱧ 10 out of 6, sorry, 6 out of 10, ᱟᱨ ᱟᱠᱚ ᱧᱟᱢ ᱠᱮᱜᱼᱟ ᱠᱚ 7 out of 10, ᱢᱚᱛᱞᱚᱵ ᱟᱠᱚ ᱡᱤᱛᱟᱹᱣ ᱮᱱᱟ ᱠᱚ᱾ ᱟᱨ ᱧᱮᱞ ᱠᱚᱯᱮ ᱟᱠᱚᱣᱟᱜ ᱨᱤᱭᱟᱠᱥᱚᱱ᱾ ᱛᱚ ᱯᱷᱤᱨ ᱤᱧ ᱥᱟᱡᱟ ᱟᱠᱚ ᱪᱮᱫ ᱠᱚ ᱤᱢᱟᱹᱧᱟ, ᱪᱚᱞᱚ ᱟᱠᱚ ᱜᱮᱵᱚᱱ ᱠᱩᱞᱤ ᱠᱚᱣᱟ᱾ ᱛᱚ ᱦᱤᱡᱩᱜ ᱯᱮ ᱡᱚᱞᱫᱤ᱾ ᱛᱚ ᱵᱟᱛᱟᱣ ᱪᱮᱫ ᱥᱟᱡᱟ ᱤᱧ ᱞᱟᱹᱜᱤᱫ ᱫᱚ? ᱯᱟᱨᱴᱤ ᱮᱢᱟᱢ ᱢᱮ᱾ ᱟᱢ ᱯᱟᱨᱴᱤ? ᱦᱮᱸ᱾ ᱱᱤᱛᱚᱜ? ᱦᱳᱭ᱾ ᱞᱚᱠᱰᱟᱣᱩᱱ ᱪᱟᱞᱟᱜ ᱠᱟᱱᱟ᱾ ᱦᱮᱸ᱾ ᱞᱚᱠᱰᱟᱣᱩᱱ ᱛᱚᱵᱮ ᱦᱚᱸ, ᱛᱚᱵᱮ ᱦᱚᱸ᱾ ᱮᱢᱟᱭ ᱢᱮ᱾ ᱳᱠᱮ, ᱛᱚ ᱤᱧ ᱱᱩᱠᱩ ᱠᱮ ᱯᱟᱨᱴᱤ ᱮᱢ ᱦᱩᱭᱟᱹᱧᱟ᱾ ᱛᱚ ᱯᱷᱤᱨ ᱚᱱᱟ ᱞᱟᱹᱜᱤᱫ ᱫᱚ ᱟᱯᱮ ᱱᱮᱠᱥᱴ ᱵᱞᱚᱜ ᱞᱟᱹᱜᱤᱫ ᱛᱟᱺᱜᱤ ᱨᱮ ᱛᱟᱦᱮᱱ ᱯᱮ᱾ ᱵᱷᱤᱰᱤᱭᱳ ᱫᱚ ᱱᱚᱰᱮ ᱜᱮ ᱢᱩᱪᱟᱹᱫ᱾